All these questions. Please. ᱤᱧᱟᱹᱜ ᱥᱟᱢᱟᱝ ᱨᱮ ᱚᱠᱚᱭ ᱫᱩᱲᱩᱵ ᱠᱟᱱᱟᱭ, ᱩᱨᱩᱢ ᱫᱟᱲᱮᱭᱟᱭ ᱠᱟᱱᱟ ᱯᱮ ᱯᱟᱥᱮᱡ, ᱧᱮᱞ ᱠᱟᱫᱮ ᱜᱮᱭᱟ ᱯᱮ᱾ ᱱᱤᱛ ᱚᱠᱛᱮ ᱥᱳᱥᱟᱞ ᱢᱤᱰᱤᱭᱟ ᱨᱮ ᱟᱹᱰᱤ ᱵᱷᱟᱭᱨᱟᱞ ᱠᱟᱱ ᱛᱟᱵᱚᱱᱟᱭ᱾ ᱮᱱᱛᱮ ᱨᱮᱦᱚᱸᱧ ᱞᱟᱹᱭ ᱞᱟᱹᱜᱤᱫ ᱱᱩᱭ ᱩᱯᱨᱩᱢ, ᱱᱩᱭ ᱫᱚ ᱰᱚᱠᱴᱚᱨ ᱥᱨᱤᱯᱚᱛᱤ ᱴᱩᱰᱩ᱾ ᱟᱨ ᱨᱤᱥᱮᱱᱴᱞᱤ ᱜᱮ ᱵᱷᱟᱹᱞᱟᱹᱭ ᱫᱤᱥᱚᱢ ᱪᱟᱞᱟᱣ ᱞᱮᱱ ᱛᱟᱵᱚᱱᱟ, ᱟᱨ ᱚᱸᱰᱮ ᱡᱚᱛᱚ ᱵᱚᱱ ᱵᱟᱰᱟᱭᱟ, ᱚᱸᱰᱮ ᱩᱛᱥᱟᱦᱚᱱᱟ ᱮᱣᱟᱨᱰ ᱮ ᱧᱟᱢ ᱟᱠᱟᱫ ᱛᱟᱵᱚᱱᱟ᱾ ᱟᱹᱰᱤ ᱟᱹᱰᱤ ᱥᱟᱨᱦᱟᱣ᱾ ᱟᱭᱢᱟ ᱥᱟᱨᱦᱟᱣ᱾ ᱦᱮᱸ᱾ ᱡᱚᱦᱟᱨ᱾ ᱦᱮᱸ, ᱟᱫᱚ ᱚᱸᱰᱮ ᱥᱤᱨᱯᱟᱹ ᱧᱟᱢ ᱠᱟᱛᱮ ᱚᱠᱟ ᱞᱮᱠᱟᱭ ᱨᱟᱹᱥᱠᱟᱹ ᱧᱟᱢ ᱠᱮᱫᱟ? ᱥᱨᱤᱯᱚᱛᱤ ᱵᱟᱹᱵᱩ, ᱠᱟᱹᱴᱤᱡ ᱞᱟᱹᱭ ᱛᱟᱵᱚᱱ ᱢᱟ᱾ ᱦᱮᱸ, ᱟᱹᱰᱤ ᱨᱟᱹᱥᱠᱟᱹ ᱟᱨ ᱱᱚᱣᱟ ᱫᱚ ᱜᱚᱨᱚᱵᱽ ᱨᱮᱭᱟᱜ ᱛᱟᱦᱮᱸ ᱠᱟᱱᱟ ᱤᱧ ᱴᱷᱮᱱ ᱡᱮ ᱟᱵᱚ ᱱᱚᱰᱮ ᱵᱷᱟᱨᱚᱛ ᱫᱤᱥᱚᱢ ᱨᱮ ᱥᱟᱱᱛᱟᱲᱤ ᱯᱟᱹᱨᱥᱤ ᱟᱹᱰᱤ ᱱᱟᱯᱟᱭ ᱵᱚᱱ ᱪᱟᱨᱪᱟᱣ ᱮᱫᱟ᱾ ᱥᱮᱨᱢᱟ ᱠᱮ ᱥᱮᱨᱢᱟ ᱟᱵᱚᱣᱟᱜ ᱦᱮᱞᱢᱮᱞ ᱦᱩᱭᱩᱜ ᱠᱟᱱᱟ, ᱯᱩᱛᱷᱤ ᱩᱰᱷᱟᱹᱜ ᱠᱟᱱᱟ᱾ ᱢᱮᱱᱠᱷᱟᱱ ᱱᱚᱣᱟ ᱠᱚ ᱱᱚᱰᱮ ᱦᱚᱸ ᱟᱵᱚᱨᱮᱱ ᱟᱹᱰᱤ ᱟᱭᱢᱟ ᱥᱤᱨᱯᱟᱹ ᱠᱚᱠᱚ ᱧᱟᱢ ᱟᱠᱟᱫᱟ ᱥᱟᱶᱦᱮᱫ ᱚᱞ ᱞᱟᱹᱜᱤᱫ᱾ ᱢᱮᱱᱠᱷᱟᱱ ᱵᱤᱫᱮᱥ ᱨᱮ ᱥᱮᱱ ᱠᱟᱛᱮ ᱟᱵᱚᱣᱟᱜ ᱯᱟᱹᱨᱥᱤ ᱥᱟᱶᱦᱮᱫ ᱱᱚᱣᱟ ᱪᱟᱨᱪᱟ ᱠᱟᱛᱮ ᱥᱤᱨᱯᱟᱹ ᱠᱚ ᱮᱢᱚᱜ ᱠᱟᱱᱟ, ᱚᱱᱟ ᱟᱛᱟᱝ ᱠᱟᱛᱮ ᱚᱱᱟ ᱨᱮᱱᱟᱜ ᱡᱟᱦᱟᱸ ᱢᱟᱱᱮ ᱪᱮᱫ ᱤᱧ ᱞᱟᱹᱭᱟ, ᱟᱹᱭᱠᱟᱹᱣ ᱡᱮ ᱢᱟᱱᱮ ᱞᱟᱹᱭ ᱛᱮ ᱚᱱᱟ ᱫᱚ ᱵᱟᱝ ᱵᱩᱡᱷᱟᱹᱜ ᱠᱟᱱᱟ ᱡᱮ ᱱᱩᱱᱟᱹᱜ ᱨᱟᱹᱥᱠᱟᱹ ᱵᱩᱡᱷᱟᱹᱜ ᱠᱟᱱᱟ ᱡᱮ ᱛᱮᱦᱮᱧ ᱫᱷᱟᱹᱨᱛᱤ ᱡᱟᱠᱟᱛ ᱨᱮ ᱟᱵᱚᱣᱟᱜ ᱠᱟᱛᱷᱟ ᱚᱸᱰᱮ ᱥᱚᱫᱚᱨ ᱮᱱᱟ, ᱡᱷᱚᱛᱚ ᱦᱚᱲ ᱠᱚ ᱵᱟᱰᱟᱭ ᱫᱟᱲᱮᱭᱟᱫᱟ᱾ ᱥᱩᱫᱷᱩ ᱤᱛᱟᱞᱤ ᱥᱩᱢᱩᱝ ᱫᱚ ᱵᱟᱝ, ᱤᱭᱩᱨᱳᱯ ᱨᱮᱱᱟᱜ ᱥᱮ ᱮᱴᱟᱜ ᱮᱴᱟᱜ ᱫᱤᱥᱚᱢ ᱠᱷᱚᱱᱟᱜ ᱦᱚᱸ ᱟᱭᱢᱟ ᱦᱚᱲ ᱠᱚ ᱦᱮᱡ ᱞᱮᱱᱟ᱾ ᱛᱚ ᱩᱱᱠᱩ ᱛᱟᱞᱟᱨᱮ ᱱᱚᱝᱠᱟᱱᱟᱜ ᱢᱤᱫᱴᱮᱱ ᱢᱟᱹᱱ ᱟᱵᱚ ᱯᱟᱹᱨᱥᱤ ᱨᱮᱭᱟᱜ ᱵᱚᱱ ᱧᱟᱢ ᱮᱫᱟ, ᱟᱨ ᱤᱧ ᱚᱱᱟ ᱚᱸᱰᱮᱧ ᱟᱹᱜᱩᱭᱮᱫᱟ ᱥᱮᱧ ᱧᱟᱢ ᱮᱫᱟ, ᱛᱚ ᱱᱚᱣᱟ ᱫᱚ ᱟᱹᱰᱤ ᱨᱟᱹᱥᱠᱟᱹ ᱨᱮᱭᱟᱜ ᱢᱤᱫᱴᱮᱱ ᱢᱩᱦᱩᱨᱛᱚ ᱛᱟᱦᱮᱸ ᱠᱟᱱᱟ ᱟᱨᱠᱤ᱾ ᱚᱱᱟ ᱫᱚ ᱞᱟᱹᱭ ᱛᱮᱫᱚ ᱚᱱᱟ ᱫᱚ ᱵᱟᱹᱧ ᱥᱚᱫᱚᱨ ᱫᱟᱲᱮᱭᱟᱜᱼᱟ, ᱛᱟᱭᱚᱢ ᱫᱟᱨᱟᱢ ᱡᱟᱦᱟᱸ ᱛᱤᱥ ᱡᱩᱫᱤ ᱚᱞ ᱠᱟᱛᱮᱧ ᱥᱚᱫᱚᱨ ᱫᱟᱲᱮᱭᱟᱜ ᱠᱷᱟᱱᱤᱧ ᱠᱩᱨᱩᱢᱩᱴᱩᱭᱟ᱾ ᱟᱪᱪᱷᱟ, ᱟᱨ ᱢᱤᱫᱴᱟᱝ ᱠᱟᱛᱷᱟᱧ ᱠᱩᱞᱤ ᱞᱟᱢᱜᱮ, ᱡᱟᱦᱟᱸ ᱦᱤᱞᱳᱜ ᱟᱢ ᱱᱚᱣᱟ ᱥᱤᱨᱯᱟᱹ ᱧᱟᱢ ᱨᱮᱱᱟᱜ ᱠᱟᱛᱷᱟᱢ ᱵᱟᱲᱟᱭ ᱠᱮᱫᱟ ᱡᱮ ᱟᱢ ᱠᱚ ᱮᱢᱟᱢ ᱞᱟᱹᱜᱤᱫ, ᱮᱱ ᱦᱤᱞᱳᱜ ᱚᱠᱟ ᱞᱮᱠᱟᱢ ᱵᱩᱡᱷᱟᱹᱣ ᱠᱮᱫᱟ? ᱚᱱᱟ ᱨᱮᱱᱟᱜ ᱦᱚᱸ ᱢᱟᱱᱮ ᱟᱹᱰᱤ ᱢᱟᱱᱮ ᱵᱷᱤᱛᱨᱤ ᱥᱩᱫᱷᱟᱹ ᱮᱠᱫᱚᱢ ᱢᱟᱱᱮ ᱩᱨᱜᱩᱢ ᱩᱛᱟᱹᱨ ᱞᱮᱱ ᱛᱤᱧᱟ ᱟᱨᱠᱤ᱾ ᱟᱠᱚ ᱢᱮᱞ ᱠᱚ ᱠᱩᱞ ᱟᱹᱫᱤᱧᱟ ᱡᱮ ᱟᱢᱮᱢ ᱧᱟᱢ ᱟᱠᱟᱫᱟ᱾ ᱮᱠᱪᱩᱭᱮᱞᱤ ᱠᱟᱹᱴᱤᱡ ᱞᱟᱦᱟ ᱧᱚᱜ ᱨᱮᱜᱮ ᱮᱦᱚᱵ ᱞᱮᱱᱟ, ᱚᱱᱟ ᱦᱩᱭᱩᱜ ᱠᱟᱱᱟ ᱥᱮᱯᱴᱮᱢᱵᱚᱨ 2025 ᱨᱮ᱾ ᱢᱮᱱᱠᱷᱟᱱ ᱚᱱᱟ ᱧᱟᱢ ᱠᱟᱛᱮ ᱫᱚᱥᱟᱨ ᱦᱩᱭᱩᱜ ᱠᱟᱱᱟ ᱡᱮ ᱤᱧ ᱚᱱᱟ ᱵᱟᱹᱧ ᱞᱟᱹᱭ ᱫᱟᱲᱮᱭᱟᱜ ᱠᱟᱱᱟ ᱚᱠᱚᱭ ᱴᱷᱮᱱ ᱦᱚᱸ᱾ ᱦᱚᱭᱛᱳ ᱚᱲᱟᱜ ᱦᱚᱲ ᱴᱷᱮᱱ ᱫᱚᱧ ᱞᱟᱹᱭ ᱮᱫᱟ, ᱠᱤᱱᱛᱩ ᱫᱤᱥᱚᱢ ᱦᱚᱲ ᱴᱷᱮᱱ ᱵᱟᱹᱧ ᱥᱚᱫᱚᱨ ᱫᱟᱲᱮᱭᱟᱜ ᱠᱟᱱᱟ᱾ ᱟᱠᱚ ᱠᱚᱱᱰᱤᱥᱚᱱ ᱠᱚ ᱮᱢ ᱠᱟᱫᱟ ᱡᱮ ᱟᱠᱚ ᱚᱯᱷᱤᱥᱤᱭᱟᱞ ᱮᱱᱟᱣᱩᱱᱥᱢᱮᱱᱴ ᱞᱟᱦᱟ ᱱᱚᱣᱟ ᱥᱚᱫᱚᱨ ᱵᱟᱝ ᱜᱟᱱᱚᱜᱼᱟ᱾ ᱛᱚ ᱚᱱᱟ ᱢᱤᱫᱴᱟᱝ ᱦᱟᱦᱟᱲᱟᱜ ᱢᱟᱱᱮ ᱟᱹᱭᱠᱟᱹᱣ ᱡᱮ ᱱᱩᱱᱟᱹᱜ ᱢᱤᱫᱴᱟᱝ ᱨᱟᱹᱥᱠᱟᱹᱧ ᱥᱚᱫᱚᱨ ᱮᱫᱟ, ᱵᱷᱤᱛᱨᱤ ᱵᱷᱤᱛᱨᱤ ᱛᱤᱧ ᱵᱩᱡᱽ ᱮᱫᱟ, ᱢᱮᱱᱠᱷᱟᱱ ᱮᱴᱟᱜ ᱦᱚᱲ ᱴᱷᱮᱱ ᱵᱟᱹᱧ ᱥᱚᱫᱚᱨ ᱫᱟᱲᱮᱭᱟᱜ ᱠᱟᱱᱟ᱾ ᱛᱚ ᱚᱱᱟ ᱢᱤᱫᱴᱟᱝ ᱢᱟᱱᱮ ᱟᱹᱰᱤ ᱮᱴᱟᱜ ᱞᱮᱠᱟᱱᱟᱜ ᱢᱳᱢᱮᱱᱴ ᱛᱟᱦᱮᱸ ᱠᱟᱱᱟ ᱡᱮ ᱱᱩᱱᱟᱹᱜ ᱨᱟᱹᱥᱠᱟᱹ ᱡᱮ ᱵᱷᱤᱛᱨᱤ ᱜᱮ ᱩᱨᱜᱩᱢᱚᱜ ᱠᱟᱱ ᱛᱤᱧ ᱛᱟᱦᱮᱱᱟ᱾ ᱮᱠᱫᱚᱢ ᱟᱹᱰᱤ ᱱᱚᱜᱼᱚᱭ ᱡᱮ ᱥᱯᱮᱱ ᱮᱢ ᱪᱟᱞᱟᱣ ᱞᱮᱱ ᱛᱟᱵᱚᱱᱟ, ᱟᱵᱚᱨᱮᱱ ᱯᱨᱚᱫᱷᱟᱱ ᱢᱚᱱᱛᱨᱤ ᱢᱳᱫᱤ ᱡᱤᱭᱟᱜ ᱚᱸᱰᱮ ᱦᱚᱸ ᱢᱟᱹᱱᱮᱢ ᱧᱟᱢ ᱟᱠᱟᱫ ᱛᱟᱵᱚᱱᱟ, ᱟᱨ ᱤᱛᱟᱞᱤ ᱠᱷᱚᱱ᱾ ᱟᱥᱚᱞ ᱠᱟᱛᱷᱟ ᱦᱩᱭᱩᱜ ᱠᱟᱱᱟ, ᱟᱢ ᱫᱚ ᱥᱟᱱᱛᱟᱲᱤ ᱯᱟᱹᱨᱥᱤ ᱥᱟᱶᱦᱮᱫ ᱟᱨ ᱚᱞᱪᱤᱠᱤ ᱯᱟᱥᱱᱟᱣ ᱞᱟᱹᱜᱤᱫ ᱟᱢ ᱫᱚᱢ ᱠᱟᱹᱢᱤ ᱠᱟᱱ ᱛᱟᱵᱚᱱᱟ᱾ ᱟᱪᱪᱷᱟ, ᱱᱚᱜᱼᱚᱭ ᱡᱮ ᱥᱟᱱᱛᱟᱲᱤ ᱯᱟᱹᱨᱥᱤ ᱞᱟᱹᱜᱤᱫ ᱚᱞᱪᱤᱠᱤ, ᱱᱚᱣᱟ ᱚᱞᱪᱤᱠᱤ ᱨᱮᱱᱟᱜ ᱯᱷᱤᱭᱩᱪᱟᱨ ᱪᱮᱫ ᱟᱨ ᱱᱚᱣᱟ ᱯᱟᱥᱱᱟᱣ ᱞᱟᱹᱜᱤᱫ ᱟᱨᱦᱚᱸ ᱚᱠᱟ ᱞᱮᱠᱟ ᱠᱩᱨᱩᱢᱩᱴᱩ ᱫᱚᱨᱠᱟᱨ ᱠᱟᱱᱟ ᱛᱟᱵᱚᱱᱟ? ᱠᱷᱟᱴᱚ ᱢᱟᱪᱷᱟᱛᱮ᱾ ᱚᱞᱪᱤᱠᱤ ᱦᱩᱭᱩᱜ ᱠᱟᱱᱟ ᱱᱚᱝᱠᱟᱱᱟᱜ ᱢᱤᱫᱴᱮᱱ ᱥᱤᱨᱡᱚᱱ ᱠᱟᱱᱟ, ᱡᱟᱦᱟᱸ ᱛᱮᱫᱚ ᱫᱷᱟᱹᱨᱛᱤ ᱨᱮᱭᱟᱜ ᱡᱷᱚᱛᱚ ᱪᱤᱠᱤ ᱥᱮ ᱡᱷᱚᱛᱚ ᱯᱟᱹᱨᱥᱤᱢ ᱚᱞ ᱫᱟᱲᱮᱭᱟᱜᱼᱟ᱾ ᱚᱞᱪᱤᱠᱤ ᱨᱮ ᱱᱚᱣᱟ ᱦᱟᱸᱰᱮ ᱦᱚᱸᱠᱚ ᱠᱩᱞᱤᱧ ᱠᱟᱱ ᱛᱟᱦᱮᱱᱟ ᱡᱮ ᱚᱞᱪᱤᱠᱤ ᱪᱮᱫ ᱠᱟᱱᱟ, ᱛᱚ ᱚᱸᱰᱮ ᱦᱚᱸᱧ ᱞᱟᱹᱭᱟᱫ ᱠᱚᱣᱟ ᱡᱮ ᱱᱚᱣᱟ ᱫᱚ ᱯᱚᱱᱰᱤᱛ ᱨᱚᱜᱷᱩᱱᱟᱛᱷ ᱢᱩᱨᱢᱩ ᱱᱚᱝᱠᱟᱱᱟᱜ ᱢᱤᱫᱴᱮᱱ ᱡᱤᱱᱤᱥᱮ ᱥᱤᱨᱡᱚᱱ ᱟᱠᱟᱫᱟᱭ, ᱡᱟᱦᱟᱸ ᱫᱚ ᱫᱷᱟᱹᱨᱛᱤ ᱨᱮ ᱡᱟᱦᱟᱸ ᱛᱤᱱᱟᱹᱜ ᱟᱲᱟᱝ ᱢᱮᱱᱟᱜᱼᱟ, ᱡᱟᱦᱟᱸ ᱛᱤᱱᱟᱹᱜ ᱯᱟᱹᱨᱥᱤ ᱢᱮᱱᱟᱜᱼᱟ, ᱡᱷᱚᱛᱚ ᱯᱟᱹᱨᱥᱤ ᱨᱮᱱᱟᱜ ᱟᱲᱟᱝ ᱟᱢ ᱴᱷᱟᱢ ᱴᱷᱟᱢᱮᱢ ᱚᱞ ᱫᱟᱲᱮᱭᱟᱜᱼᱟ᱾ ᱚᱱᱟ ᱥᱟᱶᱛᱮ ᱱᱤᱛᱚᱜ ᱢᱮᱱᱠᱷᱟᱱ ᱫᱷᱟᱹᱨᱛᱤ ᱨᱮᱱᱟᱜ ᱚᱠᱟ ᱯᱟᱹᱨᱥᱤ ᱨᱮᱭᱟᱜ ᱪᱤᱠᱤ ᱛᱮᱦᱚᱸ ᱥᱟᱱᱛᱟᱲᱤ ᱟᱲᱟᱝ ᱵᱟᱢ ᱚᱞ ᱫᱟᱲᱮᱭᱟᱜᱼᱟ᱾ ᱛᱚ ᱱᱚᱣᱟ ᱟᱸᱡᱚᱢ ᱠᱟᱛᱮ ᱩᱱᱠᱩ ᱮᱠᱫᱚᱢ ᱠᱚ ᱵᱷᱟᱹᱲᱩᱢᱵᱷᱟᱜ ᱪᱟᱵᱟ ᱞᱮᱱᱟ᱾ ᱢᱤᱫᱴᱟᱝ ᱚᱸᱰᱮ ᱞᱤᱝᱜᱩᱭᱤᱥᱴᱤᱠ ᱨᱮ ᱛᱟᱦᱮᱸ ᱠᱟᱱᱟᱭ, ᱛᱚ ᱩᱱᱤ ᱟᱸᱡᱚᱢ ᱠᱟᱛᱮ ᱟᱹᱰᱤ ᱦᱟᱦᱟᱲᱟᱜ ᱠᱟᱱᱟᱭ᱾ ᱞᱟᱹᱭᱫᱟ, "ᱪᱤᱠᱟᱹᱛᱮ ᱱᱚᱝᱠᱟ?" ᱟᱫᱚ ᱟᱨ ᱚᱱᱟ ᱮᱠᱥᱯᱞᱮᱱ ᱠᱟᱛᱮ ᱤᱧ ᱞᱟᱹᱭ ᱟᱫᱮᱭᱟ ᱡᱮ ᱱᱚᱝᱠᱟ ᱞᱮᱠᱟ ᱱᱚᱣᱟ ᱨᱮᱱᱟᱜ ᱡᱟᱦᱟᱸ ᱥᱟᱣᱩᱱᱰ ᱥᱤᱥᱴᱮᱢ ᱢᱮᱱᱟᱜᱼᱟ, ᱛᱚ ᱱᱚᱝᱠᱟ ᱞᱮᱠᱟᱱᱟᱜ ᱟᱹᱰᱤ ᱫᱟᱲᱮᱭᱟᱱᱟᱜ ᱢᱤᱫᱴᱟᱝ ᱪᱤᱠᱤ ᱠᱟᱱ ᱛᱟᱵᱚᱱᱟ ᱥᱟᱱᱛᱟᱲᱤ ᱯᱟᱹᱨᱥᱤ ᱨᱮᱭᱟᱜ᱾ ᱟᱨ ᱱᱤᱛᱚᱜ ᱫᱚ ᱡᱚᱛᱚ ᱦᱚᱲ ᱠᱚ ᱵᱩᱡᱽ ᱧᱟᱢ ᱮᱫᱟ ᱵᱟᱹᱭ ᱵᱟᱹᱭ ᱛᱮ ᱡᱮ ᱥᱟᱱᱛᱟᱲᱤ ᱯᱟᱹᱨᱥᱤ ᱫᱚ ᱱᱤᱛᱚᱜ ᱫᱚ ᱵᱟᱝᱞᱟ ᱦᱚᱸ ᱵᱟᱝ ᱪᱟᱞᱟᱜᱼᱟ, ᱫᱮᱵᱽᱱᱟᱜᱽᱨᱤ ᱦᱚᱸ ᱵᱟᱝ ᱪᱟᱞᱟᱜᱼᱟ, ᱟᱨ ᱩᱲᱤᱭᱟᱹ ᱦᱚᱸ ᱵᱟᱝ ᱪᱟᱞᱟᱜᱼᱟ, ᱥᱮ ᱮᱴᱟᱜ ᱪᱤᱠᱤ ᱫᱚ ᱵᱟᱝ ᱪᱟᱞᱟᱜᱼᱟ, ᱚᱞᱪᱤᱠᱤ ᱜᱮ ᱪᱟᱞᱟᱜᱼᱟ᱾ ᱟᱨ ᱵᱷᱟᱨᱚᱛ ᱨᱮᱭᱟᱜ, ᱵᱷᱟᱨᱚᱛ ᱥᱚᱨᱠᱟᱨ ᱦᱚᱸ ᱱᱤᱛᱚᱜ ᱫᱚ ᱚᱞᱪᱤᱠᱤ ᱜᱮ ᱵᱟᱛᱟᱣ ᱮᱫᱟᱭ᱾ ᱟᱨ ᱞᱟᱥᱴ ᱟᱯᱰᱮᱴ ᱦᱩᱭᱩᱜ ᱠᱟᱱᱟ, ᱟᱹᱰᱤ ᱦᱚᱲ ᱯᱮ ᱟᱸᱡᱚᱢ ᱟᱠᱟᱫᱟ ᱥᱳᱥᱟᱞ ᱢᱤᱰᱤᱭᱟ ᱨᱮ ᱡᱮ ᱵᱷᱟᱨᱚᱛ ᱨᱮᱭᱟᱜ ᱥᱚᱝᱵᱤᱫᱷᱟᱱ ᱚᱞᱪᱤᱠᱤ ᱟᱨ ᱫᱮᱵᱽᱱᱟᱜᱽᱨᱤ ᱛᱮ ᱪᱷᱟᱯᱟᱣ ᱟᱠᱟᱱᱟ᱾ ᱢᱮᱱᱠᱷᱟᱱ ᱟᱨ ᱡᱟᱦᱟᱸ ᱠᱟᱛᱷᱟ ᱵᱟᱝ ᱯᱮ ᱟᱸᱡᱚᱢ ᱟᱠᱟᱫᱟ, ᱚᱱᱟ ᱫᱚ ᱦᱩᱭᱩᱜ ᱠᱟᱱᱟ ᱡᱮ ᱦᱤᱞᱳᱜ ᱨᱟᱥᱴᱨᱚᱯᱚᱛᱤ ᱢᱟᱱᱚᱛᱤᱭᱟᱹ ᱫᱨᱳᱯᱚᱫᱤ ᱢᱩᱨᱢᱩ ᱱᱚᱣᱟᱭ ᱩᱫᱽᱵᱳᱫᱚᱱᱟ, ᱮᱱ ᱦᱤᱞᱳᱜ ᱩᱱᱤ ᱴᱷᱮᱱ ᱫᱮᱵᱽᱱᱟᱜᱽᱨᱤ ᱨᱮᱱᱟᱜ ᱥᱚᱝᱵᱤᱫᱷᱟᱱ ᱦᱚᱸᱠᱚ ᱮᱢᱟᱫᱮ ᱛᱟᱦᱮᱱᱟ᱾ ᱢᱮᱱᱠᱷᱟᱱ ᱚᱱᱟ ᱚᱯᱷᱤᱥ ᱥᱴᱟᱯ ᱚᱱᱟ ᱮᱠᱫᱚᱢ ᱰᱟᱥᱴᱵᱤᱱ ᱨᱮᱠᱚ ᱪᱟᱯᱟᱫ ᱜᱤᱰᱤ ᱠᱟᱫᱟ ᱫᱮᱵᱽᱱᱟᱜᱽᱨᱤ ᱨᱮᱱᱟᱜ ᱡᱟᱦᱟᱸ ᱥᱚᱝᱵᱤᱫᱷᱟᱱ᱾ ᱥᱩᱫᱷᱩᱢᱟᱛᱨᱚ ᱚᱞᱪᱤᱠᱤ ᱨᱮᱱᱟᱜ ᱥᱚᱝᱵᱤᱫᱷᱟᱱ ᱛᱮ ᱮᱱ ᱦᱤᱞᱳᱜ ᱩᱫᱽᱵᱳᱫᱚᱱ ᱟᱠᱟᱫᱟᱭ᱾ ᱛᱚ ᱱᱤᱛᱚᱜ ᱫᱮᱵᱽᱱᱟᱜᱽᱨᱤ ᱨᱮᱱᱟᱜ ᱠᱳᱱᱳ ᱡᱟᱭᱜᱟ ᱵᱟᱹᱱᱩᱜᱼᱟ ᱵᱷᱟᱨᱚᱛ ᱨᱮ ᱚᱠᱟ ᱨᱮᱦᱚᱸ᱾ ᱢᱤᱫ ᱵᱟᱨ ᱦᱚᱲ ᱟᱠᱚᱣᱟᱜ ᱜᱟᱡᱚᱨᱤ ᱠᱟᱛᱮ ᱫᱮᱵᱽᱱᱟᱜᱽᱨᱤ ᱫᱮᱵᱽᱱᱟᱜᱽᱨᱤ ᱠᱟᱛᱮ ᱠᱚ ᱨᱚᱲ ᱮᱫᱟ, ᱛᱚ ᱚᱱᱟ ᱫᱚ ᱵᱮᱥᱤ ᱫᱤᱱ ᱫᱚ ᱵᱟᱝ ᱪᱟᱞᱟᱜᱼᱟ ᱱᱚᱣᱟ ᱫᱚ᱾ ᱱᱤᱛᱚᱜ ᱫᱚ ᱡᱷᱚᱛᱚ ᱡᱟᱭᱜᱟ ᱨᱮ, ᱟᱨ ᱞᱟᱥᱴ ᱟᱯᱰᱮᱴ ᱦᱩᱭᱩᱜ ᱠᱟᱱᱟ NCERT ᱨᱮᱱᱟᱜ ᱡᱟᱦᱟᱸ ᱴᱮᱠᱥᱴ ᱵᱩᱠ, ᱡᱟᱦᱟᱸ NEP ᱨᱮ 2020 ᱡᱟᱦᱟᱸ ᱱᱤᱥᱴᱷᱟ ᱯᱞᱟᱴᱯᱷᱚᱨᱢ ᱨᱮ ᱚᱱᱟ ᱠᱚ ᱤᱭᱟᱹ ᱦᱮᱸ, ᱛᱚ ᱚᱱᱟ ᱠᱚ ᱡᱷᱚᱛᱚ ᱡᱟᱦᱟᱸ ᱫᱮᱵᱽᱱᱟᱜᱽᱨᱤ ᱪᱤᱠᱤ ᱛᱮ ᱦᱩᱭ ᱞᱮᱱᱟ, ᱱᱤᱛᱚᱜ ᱫᱚᱦᱲᱟ ᱛᱮ ᱟᱨᱚ ᱚᱞᱪᱤᱠᱤ ᱛᱮ ᱦᱩᱭᱩᱜ ᱠᱟᱱᱟ, ᱟᱨ ᱚᱞᱪᱤᱠᱤ ᱛᱮᱜᱮ ᱦᱩᱭᱩᱜᱼᱟ, ᱮᱴᱟᱜ ᱪᱤᱠᱤ ᱫᱚ ᱵᱟᱝ ᱦᱩᱭᱩᱜᱼᱟ᱾ ᱚᱱᱞᱟᱭᱤᱱ ᱯᱞᱟᱴᱯᱷᱚᱨᱢ ᱛᱟᱞᱟᱛᱮ ᱟᱵᱚ ᱥᱟᱱᱛᱟᱲᱤ ᱚᱞᱪᱤᱠᱤ ᱟᱹᱰᱤ ᱡᱳᱨ ᱯᱟᱥᱱᱟᱜ ᱠᱟᱱᱟ᱾ ᱮᱠᱫᱚᱢ, ᱢᱟᱱᱮ ᱜᱚᱴᱟ ᱯᱟᱥᱱᱟᱜ ᱠᱟᱱᱟ᱾ ᱟᱨ ᱡᱟᱦᱟᱸ ᱢᱩᱥᱠᱤᱞ ᱡᱟᱦᱟᱸ ᱦᱩᱭᱱᱟ, ᱡᱮ ᱡᱟᱦᱟᱸᱭ ᱠᱚ ᱛᱮᱦᱮᱧ ᱫᱮᱵᱽᱱᱟᱜᱽᱨᱤ ᱫᱮᱵᱽᱱᱟᱜᱽᱨᱤ ᱠᱟᱛᱮ ᱠᱟᱹᱢᱤᱭᱮᱫ ᱛᱟᱦᱮᱱᱟᱠᱚ, ᱱᱚᱣᱟ ᱠᱚᱫᱚ ᱟᱵᱚᱣᱟᱜ ᱯᱟᱹᱨᱥᱤ ᱨᱮᱭᱟᱜ ᱩᱛᱱᱟᱹᱣ ᱟᱹᱰᱤ ᱛᱟᱭᱚᱢ ᱮᱱ ᱛᱟᱵᱚᱱᱟ᱾ ᱩᱱᱠᱩ ᱡᱩᱫᱤ ᱯᱳᱭᱞᱳ ᱠᱷᱚᱱᱟᱜ ᱜᱮ ᱱᱚᱣᱟ ᱠᱚ ᱠᱟᱹᱢᱤ ᱠᱮᱭᱟ, ᱛᱟᱦᱚᱞᱮ ᱛᱮᱦᱮᱧ ᱟᱹᱰᱤ ᱟᱨᱦᱚᱸ ᱞᱟᱦᱟ ᱠᱚᱜᱼᱟ᱾ ᱛᱚ ᱡᱟᱭᱦᱳᱠ, ᱛᱟᱭᱚᱢ ᱟᱠᱟᱱ ᱨᱮᱦᱚᱸ ᱫᱩᱠ ᱨᱮᱭᱟᱜ ᱪᱮᱫ ᱦᱚᱸ ᱵᱟᱹᱱᱩᱜᱼᱟ᱾ ᱱᱤᱛᱚᱜ ᱟᱹᱰᱤ ᱠᱟᱡᱟᱠ ᱛᱮ ᱞᱟᱦᱟᱜ ᱠᱟᱱᱟ, ᱦᱟᱭ ᱥᱯᱤᱰ ᱛᱮ ᱞᱟᱦᱟᱜ ᱠᱟᱱᱟ᱾ ᱛᱚ ᱱᱤᱛᱚᱜ ᱱᱚᱣᱟ ᱨᱮᱜᱮ ᱟᱵᱚᱣᱟᱜ ᱟᱜᱟᱢ, ᱱᱚᱣᱟ ᱨᱮᱜᱮ ᱟᱵᱚᱣᱟᱜ ᱩᱯᱨᱩᱢ᱾ ᱟᱨ ᱱᱤᱛᱚᱜ ᱟᱹᱰᱤ ᱨᱟᱹᱥᱠᱟᱹ ᱨᱮᱱᱟᱜ ᱠᱟᱛᱷᱟ, ᱜᱩᱜᱩᱞᱟᱜ ᱯᱞᱟᱴᱯᱷᱚᱨᱢ ᱨᱮ ᱱᱤᱛᱚᱜ ᱚᱞᱪᱤᱠᱤ ᱟᱹᱰᱤ ᱟᱹᱰᱤ ᱢᱟᱱᱮ ᱤᱢᱯᱞᱤᱢᱮᱱᱴᱮᱥᱚᱱ ᱦᱩᱭᱩᱜ ᱠᱟᱱᱟ ᱟᱨ ᱪᱮᱫ᱾ ᱮᱠᱫᱚᱢ, ᱟᱹᱰᱤ ᱜᱩᱜᱩᱞ ᱡᱮᱢᱤᱱᱤ ᱟᱢ ᱚᱞᱪᱤᱠᱤ ᱛᱮ ᱡᱟᱦᱟᱱᱟᱜ ᱮᱢ ᱠᱩᱞᱤᱭᱮᱭᱟ, ᱮᱠᱫᱚᱢ ᱱᱤᱠᱷᱩᱛ ᱵᱷᱟᱵᱮ ᱮᱢ ᱫᱟᱲᱮᱭᱟᱢᱟᱭ᱾ ᱫᱷᱟᱹᱨᱛᱤ ᱨᱮᱭᱟᱜ ᱡᱟᱦᱟᱱ ᱵᱤᱥᱚᱭ ᱪᱮᱛᱟᱱ ᱨᱮᱜᱮ ᱟᱢ ᱡᱮᱢᱤᱱᱤ ᱨᱮ ᱠᱩᱞᱤᱭᱮᱢ, ᱚᱞᱪᱤᱠᱤ ᱛᱮ ᱚᱞ ᱠᱟᱛᱮ ᱡᱟᱦᱟᱱᱟᱜ ᱜᱮ ᱢᱤᱫᱴᱟᱝ ᱠᱚᱥᱪᱟᱱ, ᱛᱚ ᱩᱱᱤ ᱨᱮᱱᱟᱜ ᱛᱩᱨᱟᱹᱱᱛ ᱮᱱᱥᱟᱨ ᱮ ᱮᱢᱟᱢᱟᱭ᱾ ᱥᱟᱹᱨᱤ ᱠᱟᱛᱷᱟ ᱱᱚᱣᱟ ᱠᱟᱱᱟ ᱡᱮ ᱚᱞᱪᱤᱠᱤ ᱫᱚ ᱥᱟᱱᱛᱟᱲᱤ ᱯᱟᱹᱨᱥᱤ ᱨᱮᱱᱟᱜ ᱡᱮᱢᱚᱱ ᱩᱯᱨᱩᱢ ᱠᱟᱱᱟ, ᱚᱱᱟ ᱥᱟᱶ ᱥᱟᱶᱛᱮ ᱟᱵᱚ ᱥᱟᱱᱛᱟᱲ ᱠᱚᱣᱟᱜ ᱦᱚᱸ ᱩᱯᱨᱩᱢ ᱢᱤᱫᱴᱟᱝ ᱠᱟᱱᱟ᱾ ᱮᱠᱫᱚᱢ, ᱮᱠᱫᱚᱢ᱾ ᱟᱨ ᱱᱚᱣᱟ ᱦᱚᱸ, ᱢᱟᱱᱮ, ᱤᱧ ᱤᱛᱟᱞᱤ ᱨᱤᱧ ᱥᱮᱱ ᱮᱱᱟ, ᱚᱸᱰᱮ ᱠᱤᱱᱛᱩ ᱩᱱᱠᱩ ᱤᱧᱟᱹᱜ ᱞᱮᱝᱜᱩᱭᱮᱡᱽ ᱯᱞᱟᱥ ᱥᱠᱨᱤᱯᱴ ᱵᱟᱱᱟᱨ ᱠᱚ ᱚᱸᱰᱮ ᱠᱚ ᱦᱟᱭᱞᱟᱭᱤᱴ ᱠᱟᱫᱟ᱾ ᱟᱠᱚᱣᱟᱜ ᱡᱟᱦᱟᱸ ᱯᱩᱛᱷᱤ ᱠᱚ ᱪᱷᱟᱯᱟᱣ ᱠᱟᱫᱟ, ᱚᱸᱰᱮ ᱤᱧᱟᱹᱜ ᱥᱟᱱᱛᱟᱲᱤ ᱯᱟᱹᱨᱥᱤ ᱚᱞᱪᱤᱠᱤ ᱟᱠᱷᱚᱨ ᱛᱮᱭᱟᱜ, ᱢᱟᱱᱮ, ᱚᱱᱚᱬᱦᱮ ᱢᱮᱱᱟᱜᱼᱟ, ᱯᱞᱟᱥ ᱚᱱᱟ ᱨᱮᱭᱟᱜ ᱤᱛᱟᱞᱤ ᱴᱨᱟᱱᱥᱞᱮᱥᱚᱱ ᱢᱮᱱᱟᱜᱼᱟ᱾ ᱛᱚ ᱢᱤᱫᱴᱟᱝ ᱯᱟᱹᱨᱥᱤ ᱞᱟᱹᱜᱤᱫ ᱢᱤᱫᱴᱟᱝ ᱥᱠᱨᱤᱯᱴ ᱨᱮᱭᱟᱜ ᱡᱟᱦᱟᱸ ᱞᱟᱹᱠᱛᱤ ᱢᱮᱱᱟᱜᱼᱟ, ᱩᱱᱠᱩ ᱵᱤᱫᱮᱥ ᱨᱮᱱ ᱦᱚᱲ ᱠᱚ ᱵᱩᱡᱷᱟᱹᱣ ᱫᱟᱲᱮ ᱠᱟᱣᱫᱟ᱾ ᱢᱮᱱᱠᱷᱟᱱ ᱫᱩᱠ ᱨᱮᱭᱟᱜ ᱠᱟᱛᱷᱟ, ᱟᱵᱚᱨᱮᱱ ᱠᱤᱪᱷᱩ ᱜᱟᱱ ᱦᱚᱲ ᱱᱤᱛᱚᱜ ᱦᱚᱸ ᱵᱟᱠᱚ ᱵᱩᱡᱷᱟᱹᱣ ᱫᱟᱲᱮᱭᱟᱫᱟ ᱡᱮ ᱢᱤᱫᱴᱟᱝ ᱯᱟᱹᱨᱥᱤ ᱞᱟᱹᱜᱤᱫ ᱢᱤᱫᱴᱟᱝ ᱪᱤᱠᱤ ᱞᱟᱜᱟᱜᱼᱟ᱾ ᱞᱟᱹᱭ ᱫᱟᱠᱚ ᱡᱟᱦᱟᱱᱟᱜ ᱛᱮᱜᱮ ᱜᱟᱱᱚᱜᱼᱟ᱾ ᱟᱫᱚ ᱡᱟᱦᱟᱸᱭᱟᱜ ᱟᱹᱠᱤᱞ ᱜᱮᱭᱟᱱ ᱵᱟ ᱠᱚᱢ ᱜᱮᱛᱟᱭᱟ, ᱩᱱᱤ ᱫᱚ ᱚᱱᱠᱟ ᱜᱮᱭ ᱞᱟᱹᱭᱟ᱾ ᱛᱚ ᱱᱤᱛᱚᱜ ᱨᱟᱹᱥᱠᱟᱹ ᱨᱮᱭᱟᱜ ᱠᱟᱛᱷᱟ, ᱡᱚᱛᱚ ᱦᱚᱲ ᱱᱤᱛᱚᱜ ᱠᱚ ᱵᱩᱡᱽ ᱮᱫᱟ, ᱡᱚᱛᱚ ᱦᱚᱲ ᱠᱚ ᱥᱮᱬᱟᱭᱮᱫᱟ᱾ ᱟᱨ ᱡᱟᱦᱟᱸᱭ ᱠᱚ ᱟᱹᱣᱨᱤ ᱯᱮ ᱥᱮᱬᱟᱭᱟ, ᱟᱯᱮ ᱦᱚᱸ ᱡᱩᱫᱤ ᱯᱮ ᱢᱚᱱᱮᱭᱟ, ᱢᱤᱫ ᱵᱟᱨ ᱫᱤᱱ ᱛᱮᱜᱮ ᱯᱮ ᱥᱮᱬᱟ ᱫᱟᱲᱮᱭᱟᱜᱼᱟ᱾ ᱢᱩᱪᱟᱹᱫ ᱨᱮ ᱱᱚᱣᱟ ᱞᱟᱹᱭ ᱛᱟᱵᱚᱱ ᱢᱮ, ᱡᱩᱣᱟᱹᱱ ᱠᱚ ᱞᱟᱹᱜᱤᱫ ᱢᱮᱥᱮᱡᱽ, ᱵᱤᱥᱮᱥ ᱠᱟᱭᱛᱮ ᱡᱟᱦᱟᱸ ᱚᱞᱚᱜ ᱯᱟᱲᱦᱟᱣ ᱡᱩᱣᱟᱹᱱ ᱠᱚᱲᱟ ᱠᱩᱲᱤ ᱠᱚ ᱢᱮᱱᱟᱜ ᱠᱚ, ᱡᱟᱦᱟᱸᱭ ᱫᱚ ᱠᱚᱞᱮᱡᱽ ᱠᱚ ᱯᱟᱲᱦᱟᱜ ᱠᱟᱱ ᱛᱟᱵᱚᱱᱟ, ᱤᱭᱩᱱᱤᱵᱷᱟᱨᱥᱤᱴᱤ ᱠᱚ ᱯᱟᱲᱦᱟᱜ ᱠᱟᱱ ᱛᱟᱵᱚᱱᱟ, ᱥᱮ PhD ᱠᱚ ᱠᱚᱨᱟᱣ ᱠᱟᱱᱟ ᱥᱟᱱᱛᱟᱲᱤ ᱛᱮ, ᱦᱮᱸ, ᱩᱱᱠᱩ ᱞᱟᱹᱜᱤᱫ ᱟᱢᱟᱜ ᱥᱟᱱᱛᱟᱲᱤ ᱯᱟᱹᱨᱥᱤ ᱟᱨ ᱚᱞᱪᱤᱠᱤ ᱯᱟᱥᱱᱟᱣ ᱞᱟᱹᱜᱤᱫ ᱚᱠᱟ ᱞᱮᱠᱟ ᱩᱱᱠᱩᱣᱟᱜ ᱠᱟᱹᱢᱤ ᱠᱟᱹᱥᱱᱤ ᱦᱩᱭ ᱫᱟᱲᱮᱭᱟᱜᱼᱟ, ᱠᱟᱹᱴᱤᱡ ᱞᱟᱹᱭ ᱛᱟᱵᱚᱱ ᱢᱮ ᱩᱱᱠᱩ ᱞᱟᱹᱜᱤᱫ᱾ ᱡᱟᱦᱟᱸᱭ ᱠᱚ ᱥᱟᱱᱛᱟᱲ ᱡᱩᱣᱟᱹᱱ ᱢᱮᱱᱟᱜ ᱠᱚᱣᱟ, ᱡᱮᱞᱮᱠᱟ ᱥᱟᱱᱛᱟᱲᱤ ᱨᱚᱲ ᱫᱚ ᱟᱵᱚᱣᱟᱜ ᱩᱯᱨᱩᱢ ᱠᱟᱱ ᱛᱟᱵᱚᱱᱟ᱾ ᱟᱢ ᱡᱩᱫᱤ ᱥᱟᱱᱛᱟᱲ ᱛᱮ ᱵᱟᱢ ᱨᱚᱲᱟ, ᱛᱟᱦᱚᱞᱮ ᱟᱢ ᱥᱟᱱᱛᱟᱲ ᱵᱟᱝ ᱠᱟᱱᱟᱢ᱾ ᱟᱢᱟᱜ ᱯᱷᱟᱥᱴ ᱠᱨᱟᱭᱴᱮᱨᱤᱭᱟ, ᱟᱢ ᱥᱟᱱᱛᱟᱲ ᱛᱮ ᱨᱚᱲ ᱦᱩᱭᱩᱜ ᱛᱟᱢᱟ, ᱥᱟᱱᱛᱟᱲᱟᱜ ᱡᱟᱦᱟᱸ ᱵᱚᱸᱜᱟ ᱵᱩᱨᱩ, ᱞᱟᱭᱼᱞᱟᱠᱪᱟᱨ, ᱮᱱᱮᱡ ᱥᱮᱨᱮᱧ ᱢᱮᱱᱟᱜᱼᱟ, ᱚᱱᱟ ᱠᱚ ᱠᱚᱨᱟᱣ ᱦᱩᱭᱩᱜ ᱛᱟᱢᱟ, ᱛᱚᱵᱮ ᱜᱮ ᱥᱟᱱᱛᱟᱲ ᱠᱟᱱᱟᱢ᱾ ᱚᱱᱟ ᱯᱚᱨᱮ ᱨᱮᱱᱟᱜ ᱡᱟᱦᱟᱸ ᱠᱨᱟᱭᱴᱮᱨᱤᱭᱟ, ᱟᱢ ᱡᱩᱫᱤ ᱥᱟᱱᱛᱟᱲᱤ ᱛᱮᱢ ᱨᱚᱲ ᱠᱮᱫᱟ, ᱥᱟᱱᱛᱟᱲᱤ ᱛᱮ ᱚᱞ ᱠᱟᱛᱮ, ᱚᱞᱪᱤᱠᱤ ᱛᱮ ᱚᱞ ᱠᱟᱛᱮ ᱡᱩᱫᱤ ᱵᱟᱢ ᱯᱟᱲᱦᱟᱣ ᱫᱟᱲᱮᱭᱟᱫᱟ, ᱛᱟᱨ ᱢᱟᱱᱮ ᱟᱢ ᱦᱚᱸ ᱢᱩᱨᱩᱠᱷ ᱨᱮᱜᱮ ᱢᱮᱱᱟᱜ ᱢᱮᱭᱟ, ᱱᱤᱨᱚᱠᱠᱷᱚᱨ ᱜᱮᱭᱟᱢ᱾ ᱚᱱᱟᱛᱮ ᱟᱢ ᱡᱩᱫᱤ ᱥᱟᱹᱨᱤ ᱥᱟᱹᱨᱤ ᱜᱮ ᱥᱟᱱᱛᱟᱲ ᱠᱟᱱᱟᱢ, ᱛᱟᱦᱚᱞᱮ ᱚᱵᱚᱥᱥᱳᱭ ᱟᱢ ᱥᱟᱱᱛᱟᱲᱤ ᱛᱮ ᱨᱚᱲ ᱫᱟᱲᱮᱭᱟᱜ ᱟᱢ, ᱥᱟᱱᱛᱟᱲᱟᱜ ᱞᱟᱭᱼᱞᱟᱠᱪᱟᱨ ᱮᱢ ᱵᱟᱰᱟᱭᱟ, ᱟᱨ ᱚᱱᱟ ᱥᱟᱶᱛᱮ ᱥᱟᱱᱛᱟᱲᱤ ᱯᱟᱹᱨᱥᱤ ᱨᱮᱭᱟᱜ ᱡᱟᱦᱟᱸ ᱚᱞ, ᱚᱞᱪᱤᱠᱤ, ᱚᱱᱟ ᱦᱚᱸᱢ ᱯᱟᱲᱦᱟᱣ ᱫᱟᱲᱮᱭᱟᱜᱼᱟ᱾ ᱛᱚᱵᱮ ᱟᱹᱱᱤᱡ ᱜᱮ ᱟᱢ ᱯᱩᱨᱟᱹᱯᱩᱨᱤ ᱥᱟᱱᱛᱟᱲ ᱠᱟᱱᱟᱢ᱾ ᱟᱨ ᱱᱚᱣᱟ ᱚᱞᱪᱤᱠᱤ ᱥᱮᱬᱟ ᱞᱮᱠᱷᱟᱱ, ᱥᱟᱱᱛᱟᱲᱤ ᱨᱚᱲ ᱥᱮᱬᱟ ᱞᱮᱠᱷᱟᱱ, ᱥᱟᱱᱛᱟᱲᱤ ᱞᱟᱠᱪᱟᱨ ᱥᱮᱬᱟ ᱞᱮᱠᱷᱟᱱ, ᱟᱢ ᱫᱚ ᱛᱟᱭᱚᱢ ᱥᱮᱫ ᱫᱚ ᱵᱟᱢ ᱛᱟᱭᱚᱢᱚᱜᱼᱟ, ᱟᱢ ᱫᱚ ᱞᱟᱦᱟ ᱥᱮᱫ ᱞᱟᱦᱟ ᱪᱟᱞᱟᱜ ᱨᱮᱱᱟᱜ ᱱᱚᱣᱟ ᱫᱚ ᱢᱤᱫᱴᱮᱱ ᱥᱤᱲᱤ ᱞᱮᱠᱟ ᱢᱤᱫᱴᱮᱱ ᱟᱢ ᱜᱚᱲᱚᱭ ᱮᱢᱟᱢᱟ᱾ ᱚᱱᱟᱜᱮ ᱟᱢᱟᱜ ᱵᱤᱥᱤ ᱡᱟᱝ ᱠᱟᱱᱟ᱾ ᱟᱢᱟᱜ ᱵᱤᱥᱤ ᱡᱟᱝ ᱡᱟᱦᱟᱸ ᱛᱤᱱᱟᱹᱜ ᱠᱮᱴᱮᱡᱚᱜᱼᱟ, ᱟᱢ ᱰᱟᱠᱛᱟᱨ, ᱤᱧᱡᱤᱱᱤᱭᱟᱨ, ᱯᱨᱚᱯᱷᱮᱥᱚᱨ ᱡᱟᱦᱟᱱᱤᱡ ᱜᱮ ᱵᱮᱱᱟᱜ ᱢᱮ, ᱫᱷᱟᱹᱨᱛᱤ ᱨᱮᱭᱟᱜ ᱡᱟᱦᱟᱸ ᱥᱮᱫ ᱜᱮ ᱪᱟᱞᱟᱜ ᱢᱮ, ᱟᱢᱟᱜ ᱟᱭᱳ ᱟᱲᱟᱝ ᱨᱮ ᱡᱩᱫᱤ ᱟᱢᱟᱜ ᱜᱮᱭᱟᱱ ᱵᱟᱝ ᱛᱟᱦᱮᱱᱟ, ᱟᱭᱳ ᱟᱲᱟᱝ ᱡᱩᱫᱤ ᱟᱢᱟᱜ ᱫᱩᱞᱟᱹᱲ ᱵᱟᱝ ᱛᱟᱦᱮᱱᱟ, ᱥᱮ ᱟᱭᱳ ᱟᱲᱟᱝ ᱟᱨ ᱵᱟᱝ ᱟᱢᱟᱜ ᱡᱟᱦᱟᱸ ᱞᱟᱠᱪᱟᱨ ᱚᱱᱟ ᱡᱩᱫᱤ ᱵᱟᱢ ᱵᱟᱲᱟᱭᱟ, ᱟᱢᱟᱜ ᱵᱟᱰᱟᱭ ᱵᱟᱝ ᱛᱟᱦᱮᱱᱟ, ᱛᱟᱦᱚᱞᱮ ᱠᱤᱱᱛᱩ ᱟᱢᱟᱜ ᱡᱤᱭᱚᱱ ᱫᱚ ᱢᱤᱪᱷᱟᱹ ᱜᱮᱭᱟ᱾ ᱚᱱᱟᱛᱮ ᱡᱩᱣᱟᱹᱱ ᱠᱚᱴᱷᱮᱱ ᱥᱮ ᱫᱤᱥᱚᱢ ᱦᱚᱲ ᱴᱷᱮᱱ ᱤᱧᱟᱹᱜ ᱱᱚᱣᱟ ᱥᱟᱸᱫᱮᱥ, ᱟᱵᱚᱣᱟᱜ ᱯᱟᱹᱨᱥᱤ, ᱥᱟᱶᱦᱮᱫ, ᱞᱟᱠᱪᱟᱨ, ᱱᱚᱣᱟ ᱠᱚ ᱥᱟᱱᱟᱢ, ᱢᱟᱱᱮ ᱪᱤᱠᱤ, ᱡᱷᱚᱛᱚ ᱠᱤᱪᱷᱩ ᱵᱟᱰᱟᱭ ᱛᱟᱵᱚᱱ ᱯᱮ᱾ ᱟᱨ ᱱᱚᱝᱠᱟ ᱞᱮᱠᱟ ᱠᱟᱛᱮ ᱡᱷᱚᱛᱚ ᱦᱚᱲ ᱵᱚᱱ ᱠᱩᱨᱩᱢᱩᱴᱩ ᱞᱮᱠᱷᱟᱱ ᱟᱵᱚᱣᱟᱜ ᱯᱟᱹᱨᱥᱤ, ᱞᱟᱠᱪᱟᱨ, ᱥᱟᱶᱦᱮᱫ ᱫᱷᱟᱹᱨᱛᱤ ᱡᱟᱠᱟᱛ ᱨᱮᱵᱚᱱ ᱞᱟᱦᱟ ᱫᱟᱲᱮᱭᱟᱜᱼᱟ, ᱥᱮ ᱟᱯᱟᱱ ᱟᱯᱟᱱ ᱵᱮᱠᱛᱤᱜᱚᱛᱚ ᱡᱟᱦᱟᱸ ᱩᱱᱱᱚᱛᱤ, ᱵᱮᱠᱛᱤᱜᱚᱛᱚ ᱢᱟᱱᱮ ᱰᱮᱵᱷᱞᱚᱯᱢᱮᱱᱴ, ᱚᱱᱟ ᱦᱚᱸ ᱦᱩᱭ ᱫᱟᱲᱮᱭᱟᱜᱼᱟ᱾ ᱟᱸᱡᱚᱢ ᱠᱮᱫᱟ ᱯᱮ ᱱᱚᱣᱟ ᱠᱚᱢ ᱚᱠᱛᱮ ᱨᱮᱜᱮ ᱟᱵᱚᱨᱮᱱ ᱢᱟᱱᱚᱛᱟᱱ ᱰᱚᱠᱴᱚᱨ ᱥᱨᱤᱯᱚᱛᱤ ᱴᱩᱰᱩ ᱟᱨ ᱤᱧ ᱨᱮᱱ ᱢᱟ ᱵᱚᱭᱦᱟ ᱞᱮᱠᱟᱜᱮ ᱱᱚᱣᱟ ᱠᱚᱢ ᱚᱠᱛᱚ ᱨᱮ ᱟᱹᱰᱤ ᱫᱟᱢᱟᱱᱟᱜ ᱠᱟᱛᱷᱟᱭ ᱞᱟᱹᱭᱟᱫ ᱵᱚᱱᱟ᱾ ᱚᱠᱛᱚ ᱧᱟᱢ ᱞᱮᱱᱠᱷᱟᱱ ᱟᱨᱦᱚᱸ ᱯᱷᱟᱭᱞᱟᱣ ᱛᱮᱵᱚᱱ ᱜᱟᱞᱢᱟᱨᱟᱣᱟ, ᱟᱭᱢᱟ ᱥᱟᱛᱟᱢ ᱟᱛᱮ ᱵᱚᱱ ᱜᱟᱞᱢᱟᱨᱟᱣᱟ᱾ ᱢᱟ ᱮᱱᱠᱷᱟᱱ ᱛᱮᱦᱮᱧ ᱫᱚ ᱱᱤᱱᱟᱹᱜ ᱜᱮ, ᱟᱨᱦᱚᱸ ᱫᱚᱦᱲᱟ ᱛᱮ ᱥᱟᱨᱦᱟᱣ ᱵᱟᱲᱟᱭ ᱡᱚᱦᱟᱨ, ᱡᱚᱦᱟᱨ ᱫᱟᱫᱟ᱾ ᱢᱟ ᱮᱱᱠᱷᱟᱱ ᱴᱷᱤᱠ ᱜᱮᱭᱟ᱾